ᱡᱚᱦᱟᱨ ᱜᱮ ᱥᱟᱱᱟᱢ ᱠᱚ, ᱛᱮᱦᱮᱧ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱮᱫᱼᱟ ᱞᱤᱧ ᱱᱟᱯᱟᱭ ᱨᱮᱯᱮ ᱛᱟᱦᱮᱱᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱵᱚᱱᱟ᱾ ᱛᱚ ᱛᱮᱦᱮᱧ ᱫᱚ ᱱᱟᱜ ᱥᱮᱛᱟᱜ ᱠᱷᱚᱱ ᱛᱟᱵᱚᱱ ᱵᱞᱚᱜ ᱮᱛᱚᱦᱚᱵ ᱠᱟᱱᱟ᱾ ᱫᱤᱱ ᱜᱮ ᱞᱮᱴᱚᱜ ᱠᱟᱱᱟ, ᱢᱤᱫ ᱫᱤᱱ ᱵᱞᱚᱜ ᱵᱟᱨᱥᱤᱧ ᱠᱚᱨᱟᱣ ᱦᱩᱭᱩᱜ ᱠᱟᱱᱟ᱾ ᱛᱚ ᱚᱱᱟ ᱦᱤᱥᱟᱹᱵ ᱛᱮ ᱱᱟᱜ ᱛᱮᱦᱮᱧ ᱫᱚ ᱚᱱᱠᱟ ᱛᱮ ᱮᱦᱚᱵ ᱦᱩᱭᱩᱜ ᱠᱟᱱᱟ ᱛᱟᱵᱚᱱ᱾ ᱛᱮᱦᱮᱧ ᱫᱚ ᱯᱩᱨᱟᱹᱭ ᱥᱤᱛᱩᱝ ᱠᱟᱜᱼᱟ᱾ ᱛᱚ ᱛᱮᱦᱮᱧᱟᱜ ᱵᱞᱚᱜ ᱨᱮ ᱠᱚᱱᱴᱤᱱᱤᱭᱩ ᱛᱟᱦᱮᱱ ᱢᱟ ᱛᱟᱵᱚᱱ᱾ ᱟᱨ ᱛᱮᱦᱮᱧ ᱫᱚ ᱛᱟᱵᱚᱱ ᱟᱹᱰᱤ ᱫᱤᱱ ᱯᱚᱨᱮ ᱩᱫ ᱞᱮ ᱧᱟᱢ ᱟᱠᱟᱜᱼᱟ᱾ ᱢᱚᱛᱟᱢ ᱩᱫ ᱟᱹᱰᱤ ᱡᱳᱨ ᱚᱢᱚᱱᱚᱜ ᱠᱟᱱᱟ ᱠᱚ ᱞᱟᱹᱭᱮᱫᱼᱟ ᱛᱟᱦᱮᱸᱫ᱾ ᱛᱚ ᱟᱵᱚᱣᱟᱜ ᱚᱱᱟ ᱵᱟᱜᱟᱱ ᱥᱩᱨ ᱨᱮ ᱚᱢᱚᱱ ᱞᱮᱱᱟ ᱱᱟᱜ, ᱚᱱᱟ ᱜᱮ ᱵᱟᱵᱟᱭ ᱦᱟᱞᱟᱝ ᱟᱹᱜᱩ ᱟᱠᱟᱫ ᱛᱟᱵᱚᱱ ᱯᱟᱨᱠᱚᱢ ᱨᱮ᱾ ᱟᱨ ᱱᱚᱣᱟ ᱫᱚ ᱛᱟᱵᱚᱱ ᱦᱩᱱᱟᱹᱝ ᱦᱚᱞᱟ ᱠᱟᱱ ᱫᱚ ᱟᱹᱰᱤ ᱪᱮᱦᱨᱟ ᱠᱚᱜᱼᱟ, ᱛᱮᱦᱮᱧ ᱫᱚ ᱯᱷᱩᱴᱟᱹᱣ ᱜᱚᱫ ᱟᱠᱟᱱᱟ᱾ ᱮᱱᱨᱮᱦᱚᱸ ᱜᱟᱱᱚᱜ ᱜᱮᱭᱟ ᱱᱟᱜ ᱵᱷᱟᱡᱟ ᱵᱷᱟᱹᱡᱤ᱾ ᱛᱮᱦᱮᱧ ᱫᱚ ᱥᱚᱲᱮ ᱦᱩᱭᱩᱜᱼᱟ ᱵᱟᱠᱷᱟᱱ ᱱᱟᱜ᱾ ᱟᱪᱪᱷᱟ ᱦᱩᱰᱤᱧ, ᱥᱚᱲᱮᱭᱟᱞᱟᱝ᱾ ᱟᱨ ᱦᱟᱱᱛᱮ ᱨᱮ ᱟᱭᱳ ᱛᱟᱵᱚᱱ ᱪᱮᱫ ᱮ ᱪᱤᱠᱟᱹᱭᱮᱫᱼᱟ? ᱱᱚᱝᱠᱟ ᱟᱹᱨᱩᱵ ᱥᱟᱯᱷᱟ ᱦᱩᱭ ᱵᱟᱲᱟ ᱟᱠᱟᱱᱟ ᱱᱟᱜ᱾ ᱟᱨ ᱤᱱᱟᱹ ᱛᱟᱵᱚᱱ ᱢᱤᱫᱴᱟᱝ ᱴᱷᱚᱭᱚ ᱴᱷᱚᱭᱚ ᱥᱟᱺᱰᱤ ᱥᱟᱨᱮᱡ ᱟᱠᱟᱱᱟ᱾ ᱟᱨ ᱡᱮᱨᱮᱲ ᱯᱚᱛᱟᱣ ᱠᱚᱢᱟ ᱪᱷᱤᱸᱰᱟᱹ ᱪᱷᱤᱸᱰᱤ ᱦᱩᱭᱩᱜ ᱠᱟᱱᱟ, ᱟᱨ ᱠᱚᱢ ᱫᱷᱟᱨᱟ ᱢᱮᱱᱟᱜᱼᱟ ᱛᱟᱵᱚᱱ᱾ ᱚᱸᱰᱮ ᱦᱩᱲᱩ ᱠᱚ ᱱᱟᱜ ᱦᱮᱰᱮᱡ ᱦᱩᱭᱩᱜ ᱠᱟᱱᱟ᱾ ᱟᱨ ᱪᱮᱫ ᱮᱢ ᱩᱛᱩᱭᱟ? ᱦᱟᱥᱟ ᱟᱲᱟᱜ᱾ ᱦᱟᱥᱟ ᱟᱲᱟᱜ ᱛᱟᱵᱚᱱ᱾ ᱦᱟᱥᱟ ᱟᱲᱟᱜ ᱟᱨ ᱫᱟᱹᱞ᱾ ᱵᱤᱞᱟᱹᱛᱤ᱾ ᱵᱤᱞᱟᱹᱛᱤ? ᱵᱤᱞᱟᱹᱛᱤ ᱫᱟᱹᱞ ᱫᱚ ᱵᱟᱝ᱾ ᱟᱨ ᱱᱤᱛᱚᱜ ᱛᱟᱵᱚᱱ ᱥᱩᱠᱨᱤᱧ ᱮᱢ ᱧᱚᱜ ᱟᱠᱚᱣᱟ ᱫᱟᱠᱟ᱾ ᱟᱨ ᱱᱤᱛᱚᱜ ᱛᱟᱵᱚᱱ ᱵᱩᱰᱤ ᱥᱟᱞᱟᱜ ᱩᱫ ᱞᱤᱧ ᱠᱮᱪᱟᱜᱮᱜᱼᱟ᱾ ᱟᱨ ᱩᱫ ᱵᱷᱟᱡᱟ ᱦᱩᱭᱩᱜᱼᱟ᱾ ᱜᱟᱱᱮᱜ ᱟᱢ ᱛᱚ ᱛᱟᱞᱟᱝ? ᱜᱟᱱ ᱜᱮ᱾ ᱟᱨ ᱱᱚᱛᱮ ᱨᱮ ᱛᱟᱵᱚᱱ ᱧᱮᱞ ᱯᱮ ᱯᱟᱨᱣᱟ ᱠᱚ ᱪᱮᱫ ᱞᱮᱠᱟᱜ ᱠᱟᱱᱟ ᱡᱚᱢᱟᱜ ᱠᱷᱟᱹᱛᱤᱨ᱾ ᱛᱟᱥᱮ ᱦᱩᱲᱩ ᱠᱚ ᱧᱟᱢ ᱜᱚᱫ ᱟᱠᱟᱫᱼᱟ ᱛᱚ, ᱯᱩᱨᱟᱹ ᱠᱚ ᱮᱢᱟᱜ ᱠᱟᱱᱟ ᱢᱚᱱ ᱠᱩᱥᱤ᱾ ᱱᱟᱞᱮ ᱛᱟᱵᱚᱱᱟ ᱜᱮᱫ ᱠᱚᱫᱚ ᱦᱩᱭᱮᱱᱟ᱾ ᱩᱱᱤ ᱵᱟᱹᱵᱩ ᱠᱚᱲᱟᱭ ᱦᱮᱡ ᱟᱠᱟᱱᱟ ᱢᱤᱫᱴᱟᱝ, ᱚᱠᱚᱭ ᱠᱟᱱᱟ ᱤᱧ ᱫᱮᱠᱷᱟ ᱧᱚᱜ ᱟᱯᱮᱭᱟ ᱛᱟᱵᱚᱱ᱾ ᱟᱨ ᱱᱚᱜᱼᱚ ᱱᱚᱝᱠᱟᱱᱟᱜ ᱛᱟᱵᱚᱱ ᱵᱟᱭ ᱧᱮᱞ ᱴᱷᱤᱠᱟᱹᱜ ᱠᱟᱱᱟ, ᱫᱮᱠᱷᱟ ᱧᱚᱜ ᱟᱯᱮᱭᱟᱹᱧ ᱩᱫ ᱪᱮᱫ ᱞᱮᱠᱟᱧ ᱜᱮᱫ ᱠᱟᱛᱮᱫ ᱪᱮᱫ ᱨᱮᱱᱟᱜ ᱤᱧ ᱪᱤᱠᱟᱹ ᱟᱠᱟᱫᱼᱟ᱾ ᱟᱨ ᱱᱚᱰᱮ ᱛᱟᱵᱚᱱ ᱜᱮᱫ ᱠᱟᱛᱮ ᱫᱟᱜ ᱨᱤᱧ ᱡᱚᱵᱮ ᱧᱚᱜ ᱠᱟᱜ, ᱞᱚᱥᱚᱫ ᱠᱚ ᱞᱟᱴᱷᱟ ᱟᱠᱟᱱ, ᱛᱚ ᱠᱟᱹᱡ ᱵᱚᱨᱟᱢ ᱧᱚᱜᱚᱜᱼᱟ, ᱛᱟᱨᱯᱚᱨᱮ ᱟᱹᱨᱩᱵ ᱠᱟᱛᱮ ᱱᱟᱜ ᱩᱛᱩᱭ ᱦᱩᱭᱩᱜᱼᱟ᱾ ᱱᱚᱛᱮ ᱧᱮᱞᱮ ᱯᱮ ᱛᱟᱵᱚᱱ ᱵᱟᱹᱲᱩ ᱵᱟᱹᱵᱩ ᱜᱚᱞᱚᱢ ᱠᱚᱞᱟᱭᱮᱱᱟᱭ᱾ ᱜᱚᱞᱚᱢ ᱠᱚᱞᱟ ᱠᱟᱱᱟ ᱟᱢ ᱫᱚ? ᱦᱟᱲᱟᱢᱵᱟ ᱮᱱᱟᱹᱧ ᱛᱟᱵᱚᱱ, ᱦᱟᱲᱟᱢᱵᱟ᱾ ᱦᱮᱸ ᱪᱮ? ᱤᱧ ᱫᱚ ᱦᱟᱲᱟᱢᱵᱟ ᱮᱱᱟᱹᱧ᱾ ᱪᱩᱞᱠᱟ ᱢᱟᱨᱟᱝ ᱢᱟᱨᱟᱝ ᱠᱚᱭᱚᱜ ᱟᱠᱟᱫ᱾ ᱱᱩᱭ ᱛᱟᱵᱚᱱ ᱯᱩᱛᱨᱟᱹᱭᱤᱡ ᱜᱤᱫᱽᱨᱟᱹ ᱠᱟᱱᱟᱭ ᱱᱟᱜ᱾ ᱢᱟᱱᱮ ᱤᱧ ᱫᱚ ᱱᱟᱜ ᱦᱟᱲᱟᱢᱵᱟ ᱮᱱᱟᱹᱧ ᱛᱟᱵᱚᱱ ᱱᱤᱛᱚᱜ ᱫᱚ᱾ ᱠᱚᱲᱟ ᱨᱮᱜᱮ ᱦᱟᱲᱟᱢᱵᱟ ᱵᱟᱪᱮ? ᱦᱳᱭ ᱪᱮ? ᱦᱟᱭ ᱜᱚᱫ ᱟᱠᱚ, ᱦᱟᱭ᱾ ᱦᱟᱭ ᱜᱚᱫ ᱟᱠᱚ᱾ ᱦᱩᱭ᱾ ᱦᱟᱹᱱᱤ᱾ ᱦᱳ᱾ ᱦᱮᱸ᱾ ᱟᱨ ᱱᱤᱛᱚᱜ ᱫᱚ ᱱᱟᱜ ᱛᱟᱨᱟᱥᱤᱧ ᱜᱚᱫ ᱮᱱᱟ ᱛᱟᱵᱚᱱ, ᱢᱟᱱᱮ ᱪᱟᱸᱫᱚ ᱱᱟᱜ ᱮ ᱦᱟᱹᱥᱩᱨ ᱜᱚᱫᱚᱜ ᱠᱟᱱᱟ ᱡᱷᱤᱨᱤ ᱡᱷᱤᱨᱤ ᱚᱱᱟ ᱵᱩᱨᱩ ᱪᱮᱛᱟᱱ ᱨᱮ᱾ ᱛᱚ ᱱᱚᱜᱼᱚ ᱱᱟ ᱜᱮ ᱱᱟᱜ ᱛᱟᱵᱚᱱ ᱠᱟᱹᱢᱤ ᱧᱚᱜᱮᱜᱼᱟ᱾ ᱱᱩᱭ ᱦᱟᱲᱟᱢ ᱴᱨᱟᱠᱴᱚᱨ ᱰᱟᱞᱟ ᱚᱪᱚᱜ ᱦᱩᱭᱩᱜᱼᱟ, ᱟᱨ ᱰᱟᱞᱟ ᱚᱪᱚᱜ ᱠᱟᱛᱮ ᱛᱟᱵᱚᱱ ᱥᱤᱭᱳᱜᱟᱜ ᱱᱟᱦᱮᱞ ᱞᱟᱜᱟᱣ ᱦᱩᱭᱩᱜᱼᱟ᱾ ᱱᱤᱛᱚᱜ ᱛᱟᱵᱚᱱ ᱵᱟᱹᱫᱽ ᱥᱮᱫ ᱦᱩᱭ ᱟᱠᱟᱱᱟ, ᱟᱨ ᱱᱚᱜᱼᱚᱭ ᱱᱟ ᱠᱚ ᱠᱟᱹᱢᱤ ᱵᱟᱲᱟ ᱦᱩᱭᱮᱱᱟ᱾ ᱱᱚᱣᱟ ᱫᱚ ᱛᱟᱵᱚᱱ ᱢᱟᱲᱟᱝ ᱵᱟᱠᱷᱨᱟ ᱨᱮᱱᱟᱜ ᱞᱮ ᱵᱮᱱᱟᱣᱮᱫᱼᱟ᱾ ᱦᱟᱹᱛᱤ ᱱᱚᱝᱠᱟᱛᱮ ᱫᱤᱱ ᱠᱚ ᱯᱟᱨᱚᱢᱚᱜ ᱠᱟᱱᱟ ᱛᱟᱵᱚᱱ᱾ ᱱᱚᱣᱟ ᱱᱤᱭᱟᱹ ᱵᱩᱨᱩ ᱠᱷᱚᱱ ᱛᱟᱵᱚᱱ ᱱᱚᱜᱼᱚᱭ ᱱᱚᱝᱠᱟᱛᱮ ᱱᱚᱜᱼᱚ ᱱᱚᱰᱮᱱᱟᱜ ᱵᱟᱹᱫᱽ ᱢᱮᱱᱟᱜᱼᱟ ᱟᱵᱚᱣᱟᱜ ᱢᱟ᱾ ᱛᱚ ᱱᱚᱜᱼᱚ ᱱᱚᱰᱮᱱᱟᱜ ᱛᱮᱦᱮᱧ ᱮᱦᱚᱵ ᱦᱩᱭ ᱟᱠᱟᱱᱟ᱾ ᱛᱚ ᱛᱮᱦᱮᱧ ᱢᱟ ᱵᱟᱞᱮ ᱠᱚᱢᱯᱞᱤᱴ ᱫᱟᱲᱮᱭᱟᱫᱟ, ᱛᱚ ᱚᱱᱟ ᱠᱷᱟᱹᱞᱤ ᱚᱱᱟ ᱢᱚᱴᱟ ᱢᱚᱴᱟ ᱦᱟᱜ ᱠᱚᱞᱮ ᱨᱟᱠᱟᱵ ᱵᱟᱲᱟ ᱠᱟᱛᱮᱫ ᱞᱮ ᱛᱚᱞ ᱵᱟᱲᱟ ᱟᱠᱟᱫᱼᱟ᱾ ᱟᱨ ᱜᱟᱯᱟ ᱱᱟᱜ ᱪᱮᱫ ᱞᱮᱠᱟ ᱵᱮᱱᱟᱣ ᱦᱩᱭᱩᱜ ᱠᱟᱱᱟ ᱛᱟᱵᱚᱱ ᱫᱮᱠᱷᱟᱣ ᱟᱯᱮ᱾ ᱟᱨ ᱱᱚᱜᱼᱚᱭ ᱱᱚᱣᱟ ᱢᱟᱫ ᱜᱮ ᱱᱟᱜ ᱚᱱᱟ ᱛᱟᱞᱟ ᱛᱟᱞᱟ ᱠᱚᱨᱮ ᱫᱚ ᱞᱟᱜᱟᱣ ᱦᱩᱭᱩᱜᱼᱟ, ᱱᱚᱝᱠᱟ ᱯᱟᱲᱟᱜ ᱠᱟᱛᱮᱫ ᱛᱟᱵᱚᱱ᱾ ᱟᱨ ᱵᱟᱹᱫᱽ ᱥᱮᱫ ᱵᱚ ᱪᱟᱞᱟᱣ ᱧᱚᱜᱚᱜᱼᱟ, ᱪᱮᱫ ᱞᱮᱠᱟ ᱦᱩᱲᱩ ᱠᱚ ᱦᱩᱭ ᱟᱠᱟᱱᱟ᱾ ᱟᱨ ᱛᱟᱵᱚᱱ ᱡᱟᱦᱟᱸ ᱛᱤᱱᱟᱹᱜ ᱜᱮᱞᱮᱜ ᱠᱟᱱᱟ, ᱚᱸᱰᱮ ᱵᱚᱞᱚ ᱠᱟᱛᱮᱫ ᱠᱚ ᱡᱚᱢᱮᱜᱼᱟ᱾ ᱚᱱᱟᱛᱮ ᱱᱟᱜ ᱱᱚᱰᱮ, ᱟᱨ ᱱᱚᱣᱟ ᱜᱮ ᱛᱟᱵᱚᱱ ᱨᱟᱥᱛᱟ ᱛᱟᱠᱚ ᱱᱟᱜ᱾ ᱫᱷᱚᱨ ᱛᱟᱢᱤᱧ ᱫᱮᱠᱷᱟᱣᱟᱫ ᱯᱮ ᱚᱱᱟ ᱤᱴᱟᱹ ᱵᱷᱟᱴᱟ ᱥᱮᱫ ᱛᱮ ᱱᱟᱜ ᱮ ᱯᱟᱨᱚᱢ ᱞᱮᱱᱟ᱾ ᱛᱚ ᱱᱚᱜᱼᱚᱭ ᱱᱚᱝᱠᱟ ᱛᱮᱜᱮ ᱱᱟᱜ ᱨᱟᱥᱛᱟ ᱛᱟᱭ ᱢᱮᱱᱟᱜᱼᱟ᱾ ᱟᱨ ᱱᱚᱜᱼᱚᱭ ᱱᱚᱣᱟ ᱠᱚᱨᱮ ᱵᱟᱹᱫᱽ ᱛᱟᱵᱚᱱ᱾ ᱟᱨ ᱟᱵᱚᱣᱟᱜ ᱵᱟᱹᱫᱽ ᱫᱚ ᱛᱟᱵᱚᱱ ᱚᱱᱮ ᱚᱸᱰᱮᱱᱟᱜ ᱜᱮᱞᱮ ᱜᱚᱫᱚᱜ ᱠᱟᱱᱟ᱾ ᱮᱱᱠᱷᱟᱱ ᱡᱟᱦᱟᱸ ᱠᱚᱨᱮ ᱜᱮᱞᱮᱜ ᱠᱟᱱᱟ ᱛᱟᱵᱚᱱ, ᱚᱱᱟ ᱠᱚᱨᱮ ᱜᱮ ᱱᱟᱜ ᱮ ᱡᱚᱢ ᱤᱫᱤᱭᱮᱜᱼᱟ᱾ ᱚᱱᱟᱛᱮ ᱱᱟᱜ ᱦᱚᱨᱦᱚ ᱵᱟᱠᱷᱟᱱ ᱱᱟᱜ ᱢᱟᱲᱟᱝ ᱫᱚ ᱵᱮᱱᱟᱣ ᱦᱩᱭᱩᱜ ᱠᱟᱱᱟ᱾ ᱱᱚᱜᱼᱚᱭ ᱱᱚᱝᱠᱟ ᱛᱟᱵᱚᱱ ᱜᱮᱞᱮ ᱮᱦᱚᱵ ᱜᱚᱫ ᱟᱠᱟᱱᱟ ᱱᱟᱜ᱾ ᱱᱤᱭᱟᱹ ᱫᱷᱟᱣ ᱛᱟᱵᱚᱱ ᱵᱮᱥ ᱜᱮ ᱦᱩᱭ ᱟᱠᱟᱱᱟ ᱱᱚᱣᱟ ᱦᱩᱲᱩ᱾ ᱛᱚ ᱢᱟᱲᱟᱝ ᱨᱮ ᱨᱚᱦᱚᱭ ᱟᱠᱟᱱ ᱛᱮ ᱯᱟᱞᱮ ᱱᱟᱜ, ᱫᱤᱱ ᱠᱟᱞᱚᱢ ᱛᱟᱵᱚᱱ ᱛᱟᱭᱚᱢ ᱫᱷᱟᱨᱟ ᱨᱚᱦᱚᱭ ᱞᱮᱱᱟ, ᱚᱱᱟᱛᱮ ᱱᱟᱜ ᱪᱟᱰᱨᱟ ᱪᱟᱰᱨᱟ ᱦᱩᱭ ᱞᱮᱱᱟ, ᱢᱟᱱᱮ ᱚᱱᱠᱟ ᱠᱷᱟᱥ ᱵᱟᱭ ᱦᱩᱭ ᱫᱟᱲᱮᱭᱟᱜᱼᱟ᱾ ᱨᱟᱥᱛᱟ ᱫᱷᱟᱨᱮ ᱨᱮ ᱢᱟᱲᱟᱝ ᱫᱚ ᱠᱚᱨᱟᱣ ᱦᱩᱭᱩᱜ ᱠᱟᱱᱟ ᱛᱟᱦᱮᱸᱫ ᱛᱟᱵᱚᱱ᱾ ᱱᱚᱛᱮ ᱨᱮ ᱛᱟᱵᱚᱱ ᱟᱵᱚ ᱚᱲᱟᱜ ᱢᱟᱲᱟᱝ ᱥᱮᱫ, ᱟᱨ ᱱᱚᱛᱮ ᱫᱚ ᱦᱩᱭᱩᱜ ᱠᱟᱱᱟ ᱥᱚᱨᱜᱚᱲᱟ᱾ ᱟᱨ ᱚᱸᱰᱮ ᱛᱟᱵᱚᱱ ᱨᱟᱥᱛᱟ ᱛᱟᱭ ᱢᱮᱱᱟᱜᱼᱟ, ᱱᱚᱛᱮ ᱵᱩᱨᱩ᱾ ᱟᱨ ᱢᱟᱲᱟᱝ ᱫᱚ ᱛᱟᱵᱚᱱ ᱦᱩᱭᱩᱜ ᱠᱟᱱᱟ ᱱᱚᱜᱼᱚᱭ ᱱᱚᱰᱮᱱᱟᱜ, ᱱᱚᱜᱼᱚᱭ ᱱᱚᱣᱟ ᱫᱟᱨᱮ ᱨᱮ᱾ ᱚᱱᱠᱟ ᱫᱚ ᱱᱟᱜ ᱢᱚᱴᱟᱢᱩᱴᱤ ᱴᱷᱤᱠ ᱜᱮᱭᱟ ᱛᱟᱵᱚᱱ, ᱫᱟᱨᱮ ᱠᱚᱫᱚ ᱢᱟᱨᱟᱝ ᱫᱷᱟᱨᱟ ᱜᱮᱭᱟ, ᱛᱚ ᱩᱱᱟᱹᱜ ᱵᱚᱛᱚᱨ ᱵᱟᱭ ᱦᱩᱭᱩᱜᱼᱟ ᱛᱟᱵᱚᱱ᱾ ᱱᱚᱜᱼᱚᱭ ᱱᱚᱰᱮ ᱛᱟᱵᱚᱱ ᱵᱚᱞᱚᱱᱟ ᱱᱮᱜᱼᱮ ᱱᱤᱭᱟᱹ ᱥᱟᱨᱡᱚᱢ ᱥᱮᱫ ᱛᱮ ᱦᱟᱱᱛᱮ, ᱟᱨ ᱠᱷᱟᱱ ᱮᱱᱮ ᱮᱸᱰᱮ ᱛᱚ ᱱᱟᱦᱟᱜ ᱛᱟᱵᱚᱱ ᱤᱱᱟᱹ ᱢᱟᱲᱟᱝ ᱫᱷᱟᱨᱟ ᱚᱱᱮ ᱚᱱᱟ ᱫᱟᱨᱮ ᱵᱟᱝ ᱧᱮᱞᱚᱜ ᱠᱟᱱ ᱛᱟᱵᱚᱱ ᱢᱟᱲᱟᱝ ᱥᱮᱫ ᱨᱮ, ᱚᱸᱰᱮ ᱚᱰᱚᱠᱚᱜᱼᱟ᱾ ᱟᱨ ᱚᱱᱟ ᱵᱟᱹᱫᱽ ᱥᱮᱫ ᱛᱮ ᱟᱬᱜᱚᱱᱟ, ᱵᱟᱠᱷᱟᱱ ᱱᱚᱜᱼᱚᱭ ᱱᱚᱣᱟ ᱥᱟᱨᱡᱚᱢ ᱫᱟᱨᱮ ᱥᱮᱫ ᱛᱮ ᱛᱟᱵᱚᱱ ᱱᱚᱝᱠᱟ ᱱᱚᱝᱠᱟ ᱛᱮ ᱦᱟᱱᱛᱮ ᱪᱟᱞᱟᱜᱼᱟ᱾ ᱛᱚ ᱚᱱᱟ ᱠᱷᱟᱹᱛᱤᱨ ᱱᱟᱜ ᱱᱚᱰᱮ ᱜᱮ ᱥᱮᱱᱴᱟᱨ ᱠᱟᱱᱟ, ᱛᱚ ᱱᱚᱰᱮ ᱵᱟᱝ ᱢᱟᱲᱟᱝ ᱞᱮᱠᱷᱟᱱ ᱡᱚᱢ ᱦᱚᱸ ᱫᱟᱲᱮᱭᱟᱜᱼᱟᱭ᱾ ᱛᱚ ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱛᱟᱦᱮᱱ ᱢᱟ ᱛᱟᱵᱚᱱ᱾ ᱯᱷᱟᱭᱱᱟᱞᱤ ᱛᱟᱵᱚᱱ ᱱᱟᱜ ᱴᱷᱮᱞᱟᱣ ᱥᱴᱟᱨᱴ ᱦᱩᱭᱱᱟ᱾ ᱟᱨ ᱱᱚᱜᱼᱚᱭ ᱯᱩᱨᱟᱹ ᱫᱷᱩᱸᱜᱤ ᱩᱰᱩᱠᱚᱜ ᱠᱟᱱᱟ, ᱤᱭᱟᱹ ᱞᱮᱠᱟ, ᱨᱮᱞ ᱜᱟᱹᱰᱤ ᱞᱮᱠᱟ, ᱜᱚᱫᱚ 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 ᱜᱚᱫᱚ᱾ ᱛᱚ ᱱᱚᱣᱟ ᱯᱟᱥᱴᱟ ᱪᱟᱠᱟ ᱛᱟᱵᱚᱱ ᱱᱟᱜ ᱦᱟᱣᱟ ᱠᱚᱢ ᱜᱮᱭᱟ, ᱛᱚ ᱚᱱᱟᱜᱮ ᱯᱟᱢᱯ ᱟᱹᱜᱩ ᱧᱚᱜ ᱦᱩᱭᱩᱜᱼᱟ ᱱᱤᱛᱚᱜ ᱫᱚ᱾ ᱛᱟᱵᱚᱱ ᱱᱟᱜ ᱵᱟᱦᱟ ᱦᱚᱸ ᱜᱟᱞᱟᱝ ᱦᱩᱭᱱᱟ᱾ ᱛᱚ ᱱᱤᱛᱚᱜ ᱵᱚ ᱪᱟᱞᱟᱜᱼᱟ ᱛᱟᱵᱚᱱ, ᱟᱠᱷᱲᱟ ᱠᱚ ᱡᱟᱣᱨᱟᱜ ᱠᱚ, ᱪᱮᱫ ᱠᱚ ᱠᱚ ᱡᱟᱣᱨᱟᱜ ᱠᱟᱱᱟ ᱛᱟᱵᱚᱱ ᱱᱟᱜ, ᱟᱸᱡᱚᱢ ᱟᱹᱜᱩ ᱞᱮᱜᱮ ᱵᱚᱱ᱾ ᱵᱞᱚᱜ ᱨᱮ ᱠᱚᱱᱴᱤᱱᱤᱭᱩ ᱛᱟᱦᱮᱱ ᱢᱟ ᱛᱟᱵᱚᱱ, ᱟᱯᱮ ᱦᱚᱸ ᱟᱸᱡᱚᱢ ᱯᱮ ᱪᱮᱫ ᱵᱟᱠᱷᱨᱟ ᱱᱟᱜ ᱠᱚ ᱦᱚᱦᱚ ᱟᱠᱟᱜᱼᱟ᱾ ᱟᱨ ᱱᱚᱛᱮ ᱨᱮ ᱛᱟᱵᱚᱱ ᱰᱟᱞᱟ ᱫᱚᱧ ᱚᱪᱚᱜ ᱜᱤᱰᱤ ᱟᱠᱟᱫᱼᱟ ᱦᱚᱞᱟ, ᱟᱨ ᱤᱧ ᱫᱚ ᱦᱟᱱᱟ ᱠᱩᱞᱦᱤ ᱥᱮᱫ ᱤᱧ ᱤᱫᱤ ᱟᱠᱟᱫᱼᱟ᱾ ᱟᱨ ᱛᱮᱦᱮᱧ ᱫᱚ ᱯᱟᱜᱚ ᱛᱟᱵᱚᱱ ᱴᱷᱤᱠ ᱜᱮᱭᱟ ᱱᱟᱜ, ᱡᱟᱹᱯᱩᱫ ᱞᱮᱠᱟ ᱵᱟᱭ ᱵᱩᱡᱷᱟᱹᱜ ᱠᱟᱱᱟ, ᱥᱤᱛᱩᱝ ᱟᱭ ᱱᱟᱜ ᱛᱮᱦᱮᱧ ᱫᱚ᱾ ᱛᱟᱵᱚᱱ ᱯᱟᱨᱣᱟ ᱯᱚᱛᱟᱢ ᱠᱤᱱ ᱛᱟᱯᱟᱢ ᱠᱟᱱᱟ, ᱡᱚᱲᱚ ᱯᱚᱛᱟᱢ, ᱢᱟᱞᱟ ᱯᱚᱛᱟᱢ᱾ ᱟᱨ ᱱᱚᱝᱠᱟ ᱛᱟᱵᱚᱱ ᱛᱟᱥᱮ ᱵᱟᱲᱟ ᱟᱠᱟᱱᱟ, ᱱᱚᱣᱟ ᱦᱟᱥᱟ ᱠᱟᱱᱟ ᱛᱟᱵᱚᱱ, ᱱᱚᱣᱟ ᱫᱚ ᱱᱟᱜ ᱨᱚᱦᱚᱲ ᱞᱮᱱᱠᱷᱟᱱ ᱚᱱᱟ ᱥᱮᱫ ᱪᱟᱞᱟᱣ ᱵᱮᱥ ᱜᱟᱱᱚᱜᱼᱟ, ᱚᱱᱟᱛᱮ ᱱᱟᱜ ᱱᱚᱣᱟ ᱫᱚᱞᱮ ᱛᱟᱥᱮ ᱟᱠᱟᱫᱼᱟ, ᱡᱮᱨᱮᱲ ᱞᱮᱢᱮᱧ ᱫᱷᱟᱨᱟ ᱦᱩᱭᱩᱜᱼᱟ᱾ ᱟᱨ ᱱᱩᱠᱩ ᱫᱚ ᱛᱟᱵᱚᱱ ᱱᱤᱭᱟᱹ ᱵᱟᱨᱥᱤᱧ ᱫᱚ ᱵᱟᱞᱮ ᱨᱚᱦᱚᱭᱮᱫ ᱠᱚᱣᱟ᱾ ᱟᱹᱰᱤ ᱡᱳᱨ ᱱᱚᱣᱟ ᱥᱩᱨ ᱨᱮ ᱢᱟᱲᱤᱭᱟ ᱪᱟᱥᱚᱜ ᱠᱟᱱᱟ ᱛᱚ, ᱮᱱᱠᱷᱟᱱ ᱢᱟᱲᱤᱭᱟ ᱠᱚ ᱡᱚᱢᱮᱜᱼᱟ, ᱡᱚᱱᱚᱱᱟ ᱠᱚ ᱡᱚᱢᱮᱜᱼᱟ, ᱚᱱᱟᱛᱮ ᱱᱩᱠᱩ ᱠᱟᱹᱡ ᱠᱚᱫᱚ ᱞᱮ ᱛᱚᱞ ᱠᱟᱠᱚ ᱠᱟᱱᱟ, ᱜᱷᱟᱥ ᱠᱚᱞᱮ ᱮᱢᱟ ᱠᱚ ᱠᱟᱱᱟ, ᱰᱟᱹᱨ ᱠᱚᱞᱮ ᱟᱹᱜᱩ ᱟᱠᱚ ᱠᱟᱱᱟ᱾ ᱱᱩᱭ ᱛᱟᱞᱮ ᱦᱮᱡ ᱮᱱᱟ ᱦᱤᱨᱳ, ᱨᱮᱯᱚ ᱦᱤᱨᱳ ᱛᱟᱞᱮ᱾ ᱟᱨ ᱛᱮᱦᱮᱧ ᱛᱟᱵᱚᱱ ᱱᱟᱜ ᱫᱚᱠᱟᱱ ᱚᱲᱟᱜ ᱯᱩᱨᱟᱹ ᱯᱷᱟᱸᱠᱟ ᱦᱩᱭᱩᱜ ᱠᱟᱱᱟ᱾ ᱚᱱᱟ ᱠᱟᱹᱡ ᱨᱤᱯᱮᱭᱟᱨᱤᱝ ᱦᱩᱭᱩᱜᱼᱟ᱾ ᱱᱚᱜᱼᱚ ᱱᱚᱝᱠᱟ ᱛᱟᱵᱚᱱ ᱚᱰᱚᱠ ᱦᱩᱭᱩᱜ ᱠᱟᱱᱟ᱾ ᱯᱩᱨᱟᱹᱭ ᱪᱷᱩᱴᱟᱹᱣ ᱠᱟᱱᱟ ᱵᱩᱰᱷᱤ, ᱵᱟᱡᱮ ᱦᱚᱲᱤᱧ ᱪᱷᱩᱴᱟᱹᱣ ᱠᱟᱱᱟ ᱛᱚ, ᱯᱩᱨᱟᱹ ᱥᱟᱯᱷᱟ ᱩᱛᱟᱹᱨ ᱱᱟ᱾ ᱦᱳᱭ᱾ ᱟᱨ ᱱᱚᱜᱼᱚ ᱱᱚᱝᱠᱟ ᱛᱟᱵᱚᱱ ᱵᱷᱩᱜᱟᱹᱜ ᱪᱟᱵᱟ ᱟᱠᱟᱱᱟ, ᱱᱚᱣᱟ ᱨᱩᱲᱤᱭᱟᱹ ᱵᱩᱴᱟᱹ ᱫᱟᱨᱮ ᱵᱩᱴᱟᱹ ᱠᱟᱱᱟ ᱛᱚ, ᱮᱱᱠᱷᱟᱱ ᱵᱩᱥᱩᱵ ᱫᱚ ᱯᱩᱨᱟᱹ ᱥᱮᱭᱟᱜ ᱠᱟᱱᱟ᱾ ᱟᱫᱚ ᱱᱚᱰᱮ ᱜᱮ ᱱᱟᱜ ᱵᱮᱱᱟᱣ ᱦᱩᱭᱩᱜᱼᱟ ᱟᱨ ᱮᱡᱵᱮᱥᱴᱟᱨ ᱠᱚ ᱞᱟᱜᱟᱣ ᱦᱩᱭᱩᱜᱼᱟ᱾ ᱟᱨ ᱛᱮᱦᱮᱧ ᱦᱚᱸ ᱛᱟᱵᱚᱱᱟ ᱩᱫ ᱩᱛᱩ ᱜᱮ, ᱫᱟᱠᱟ ᱡᱚᱢ ᱫᱩᱲᱩᱵ ᱟᱠᱟᱱᱟ ᱛᱟᱵᱚᱱ, ᱟᱹᱰᱤ ᱡᱳᱨ ᱨᱮᱸᱜᱮᱡ ᱠᱟᱱᱟ ᱡᱟᱦᱟᱸ ᱠᱷᱚᱱ ᱦᱤᱡᱩᱜ ᱛᱮᱜᱮ᱾ ᱟᱨ ᱯᱩᱨᱟᱹ ᱛᱟᱵᱚᱱ ᱱᱤᱭᱟᱹ ᱵᱟᱨᱥᱤᱧ ᱫᱚ ᱧᱟᱢᱚᱜ ᱠᱟᱱᱟ ᱢᱚᱛᱟᱢ ᱩᱫ ᱛᱟᱞᱮ, ᱢᱚᱛᱟᱢ ᱩᱫ ᱯᱩᱨᱟᱹ ᱚᱢᱚᱱᱚᱜ ᱠᱟᱱᱟ ᱱᱟᱜ᱾ ᱛᱚ ᱵᱟᱹᱵᱩ ᱛᱟᱹᱠᱤᱱ ᱠᱤᱪᱷᱩ ᱞᱮ ᱵᱷᱮᱡᱟ ᱟᱠᱟᱫ ᱠᱤᱱᱟ᱾ ᱟᱨ ᱛᱮᱦᱮᱧ ᱫᱚ ᱱᱟᱜ ᱛᱟᱵᱚᱱ ᱟᱵᱚᱣᱟᱜ ᱨᱩᱢᱟᱜ ᱯᱟᱹᱲᱤ ᱠᱟᱱᱟ᱾ ᱛᱚ ᱪᱮᱛᱟᱱ ᱪᱮᱛᱟᱱ ᱛᱮᱫᱚ ᱱᱚᱜᱼᱚ ᱱᱚᱝᱠᱟ ᱛᱮ ᱛᱟᱵᱚᱱᱤᱧ ᱯᱚᱛᱟᱣ ᱜᱚᱫ ᱟᱠᱟᱫᱼᱟ᱾ ᱛᱚ ᱞᱟᱛᱟᱨ ᱞᱟᱛᱟᱨ ᱛᱮᱦᱚᱸ ᱱᱟᱜ ᱚᱱᱟ ᱵᱮᱠᱜᱨᱟᱣᱩᱱᱰ ᱫᱚ ᱛᱟᱵᱚᱱ ᱱᱟᱥᱮᱱᱟᱜ ᱴᱷᱤᱠ ᱧᱚᱜ ᱮᱱᱟ, ᱢᱟᱲᱟᱝ ᱡᱟᱦᱟᱸ ᱚᱡᱽᱨᱟ ᱚᱡᱽᱨᱟ ᱧᱮᱞᱚᱜ ᱠᱟᱱᱟ ᱛᱟᱦᱮᱸᱫ᱾ ᱟᱨ ᱥᱟᱢᱟᱱ ᱠᱚ ᱯᱩᱨᱟᱹ ᱵᱮᱰ ᱯᱷᱮᱰ ᱠᱚ ᱦᱟᱱᱛᱮ ᱱᱟᱛᱮ ᱪᱟᱵᱟ ᱟᱠᱟᱱᱟ ᱛᱟᱵᱚᱱ, ᱚᱡᱽᱨᱟ ᱪᱟᱵᱟ ᱟᱠᱟᱱᱟ᱾ ᱪᱤᱠᱟᱹᱭᱟᱢ, ᱵᱟᱝ ᱠᱚᱨᱟᱣ ᱨᱮᱦᱚᱸ ᱛᱟᱵᱚᱱ ᱵᱟᱭ ᱜᱟᱱᱚᱜ ᱠᱟᱱᱟ᱾ ᱛᱟᱦᱚᱞᱮ ᱵᱟᱹᱵᱩ ᱛᱟᱹᱠᱤᱱ ᱱᱟᱜ ᱵᱟᱹᱠᱤᱱ ᱦᱮᱡ ᱟᱠᱟᱱᱟ᱾ ᱵᱟᱹᱵᱩ ᱛᱟᱵᱚᱱ ᱚᱲᱟᱜ ᱦᱮᱡ ᱞᱮᱱᱠᱷᱟᱱ ᱜᱮᱡᱽᱨᱟᱜ ᱠᱟᱱᱟ, ᱢᱟᱱᱮ ᱫᱚᱲᱦᱟ ᱨᱩᱣᱟᱹᱲ ᱵᱟᱭ ᱥᱟᱱᱟᱧ ᱠᱟᱱᱟ, ᱚᱱᱟᱛᱮ ᱱᱟᱜ ᱵᱟᱹᱠᱤᱱ ᱦᱮᱡ ᱟᱠᱟᱱᱟ ᱵᱟᱹᱵᱩ ᱛᱟᱹᱠᱤᱱ ᱫᱚ᱾ ᱛᱚ ᱟᱵᱚ ᱠᱚ ᱠᱚᱨᱟᱣᱟ ᱚᱱᱟ ᱠᱚ᱾ ᱟᱨ ᱠᱚᱞᱚᱨ ᱛᱟᱵᱚᱱ ᱪᱟᱵᱟ ᱜᱚᱫ ᱟᱠᱟᱱᱟ, ᱯᱟᱴᱯᱩᱨ ᱪᱟᱞᱟᱣ ᱧᱚᱜ ᱦᱩᱭᱩᱜᱼᱟ ᱱᱤᱛᱚᱜ ᱟᱨ ᱟᱹᱜᱩ ᱧᱚᱜ ᱦᱩᱭᱩᱜᱼᱟ᱾ ᱟᱨ ᱯᱷᱟᱭᱱᱟᱞᱤ ᱱᱟᱜ ᱛᱟᱵᱚᱱ ᱨᱩᱣᱟᱹᱲ ᱠᱟᱹᱱᱟᱹᱧ ᱟᱨ ᱯᱷᱚᱴᱯᱷᱩᱴᱤ ᱛᱮᱜᱮ ᱛᱟᱵᱚᱱ᱾ ᱟᱨ ᱱᱚᱜᱼᱚᱭ ᱱᱚᱝᱠᱟᱱ ᱛᱟᱵᱚᱱ ᱵᱩᱨᱩ ᱵᱩᱨᱩ ᱫᱷᱟᱨᱮ ᱫᱷᱟᱨᱮ ᱛᱮ ᱛᱟᱵᱚᱱ᱾ ᱟᱨ ᱱᱚᱣᱟ ᱠᱚᱨᱮ ᱫᱚᱠᱚ ᱡᱤᱨᱟᱹᱣ ᱵᱟᱲᱟ ᱧᱚᱜ ᱟᱠᱟᱱᱟ᱾ ᱵᱷᱤᱭᱩ ᱛᱟᱵᱚᱱ ᱛᱤᱱᱟᱹᱜ ᱪᱮᱦᱨᱟ ᱧᱮᱞᱚᱜ ᱠᱟᱱᱟ, ᱢᱟᱱᱮ ᱯᱩᱨᱟᱹ ᱵᱤᱭᱩᱴᱤᱯᱷᱩᱞ ᱡᱟᱦᱟᱸ ᱠᱚ ᱢᱮᱛᱟᱜᱼᱟ ᱤᱝᱞᱤᱥ ᱛᱮ ᱛᱟᱵᱚᱱ, ᱯᱩᱨᱟᱹ ᱡᱷᱟᱠᱟᱥ᱾ ᱟᱨ ᱱᱚᱜᱼᱚ ᱱᱚᱝᱠᱟ ᱛᱟᱵᱚᱱ ᱨᱟᱥᱛᱟ ᱠᱚ ᱠᱷᱟᱨᱟᱯ ᱠᱷᱟᱨᱟᱯ ᱫᱷᱟᱨᱟ ᱜᱮᱭᱟ ᱛᱟᱞᱟᱨᱮ ᱟᱞᱮ ᱥᱮᱫ ᱫᱚ᱾ ᱟᱨ ᱱᱮᱛᱟᱨᱟᱜ ᱨᱟᱥᱛᱟ ᱢᱟ ᱛᱟᱵᱚ ᱵᱟᱲᱟᱭ ᱜᱮᱭᱟ ᱯᱮ, ᱠᱷᱟᱹᱞᱤ ᱠᱟᱢᱪᱚᱲᱟ ᱨᱟᱥᱛᱟ ᱠᱚ ᱵᱮᱱᱟᱣᱮᱫᱼᱟ᱾ ᱫᱤᱱ ᱠᱟᱞᱚᱢ ᱜᱮ ᱛᱟᱵᱚᱱ ᱵᱮᱱᱟᱣ ᱞᱮᱱᱟ, ᱱᱚᱜᱼᱚ ᱱᱚᱣᱟ ᱠᱚ ᱰᱷᱚᱲᱟ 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 ᱛᱮ ᱜᱚᱴᱟ ᱰᱷᱚᱲᱟ ᱪᱟᱵᱟᱭᱮᱱ ᱜᱮᱭᱟ ᱛᱟᱵᱚᱱ ᱱᱚᱣᱟ ᱠᱚ᱾ ᱠᱚᱝᱠᱨᱤᱴ ᱨᱟᱥᱛᱟ ᱠᱟᱱ ᱨᱮᱦᱚᱸ ᱫᱩᱜ ᱦᱩᱲᱟᱹ ᱛᱟᱵᱚᱱ ᱟᱞᱮ ᱥᱮᱫᱟᱜ ᱨᱟᱥᱛᱟ ᱫᱚ᱾ ᱛᱟᱵᱚᱱᱟ ᱫᱟᱠᱟ ᱠᱚ ᱡᱚᱢ ᱦᱩᱭᱮᱱᱟ ᱟᱨ ᱥᱟᱢᱟᱱ ᱠᱚ ᱠᱤᱪᱷᱩ ᱫᱚ ᱱᱟᱜ ᱛᱟᱵᱚᱱᱤᱧ ᱥᱟᱡᱟᱣ ᱵᱟᱲᱟ ᱠᱮᱫᱼᱟ᱾ ᱛᱚ ᱟᱨ ᱵᱟᱫ ᱵᱟᱹᱠᱤ ᱱᱟᱜ ᱵᱟᱦᱨᱮ ᱨᱮ ᱢᱮᱱᱟᱜᱼᱟ, ᱱᱚᱣᱟ ᱨᱮᱠ ᱪᱮᱛᱟᱱ ᱨᱮ ᱡᱟᱦᱟᱸ ᱛᱤᱱᱟᱹᱜ ᱢᱮᱱᱟᱜᱼᱟ ᱛᱟᱵᱚᱱ, ᱱᱚᱣᱟ ᱫᱚ ᱱᱟᱜ ᱵᱟᱦᱨᱮ ᱨᱤᱧ ᱫᱚᱦᱚ ᱟᱠᱟᱫ, ᱛᱮᱦᱮᱧ ᱤᱫᱤ ᱟᱹᱭᱩᱵ ᱮᱱᱟ ᱛᱟᱵᱚᱱ, ᱛᱚ ᱵᱟᱹᱧ ᱥᱟᱡᱟᱣ ᱦᱩᱭ ᱫᱟᱲᱮᱭᱟᱜᱼᱟ᱾ ᱛᱚ ᱜᱟᱯᱟ ᱥᱮᱛᱟᱜ ᱱᱟᱜ ᱥᱟᱡᱟᱣ ᱦᱩᱭᱩᱜᱼᱟ᱾ ᱟᱨ ᱱᱚᱛᱮᱱᱟᱜ ᱫᱚ ᱢᱚᱴᱟᱢᱩᱴᱤ ᱡᱚᱛᱚ ᱛᱟᱵᱚᱱ ᱥᱟᱡᱟᱣ ᱦᱩᱭ ᱟᱠᱟᱱᱟ᱾ ᱛᱚ ᱛᱮᱦᱮᱧᱟᱜ ᱵᱞᱚᱜ ᱵᱷᱤᱰᱤᱭᱳ ᱛᱟᱵᱚᱱ ᱚᱠᱟ ᱞᱮᱠᱟᱱᱟ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱢᱟᱫᱽᱫᱷᱚᱢ ᱛᱮᱯᱮ ᱞᱟᱹᱭᱟ᱾ ᱟᱨ ᱡᱟᱦᱟᱸ ᱜᱮ ᱱᱚᱣᱟ ᱪᱮᱱᱮᱞ ᱨᱮᱯᱮ ᱱᱟᱣᱟ ᱜᱮᱭᱟ ᱛᱟᱵᱚᱱ, ᱪᱮᱱᱮᱞ ᱥᱟᱵᱥᱠᱨᱟᱭᱤᱵ ᱠᱟᱜ ᱯᱮ᱾ ᱡᱮ ᱠᱟᱹᱢᱤ ᱠᱟᱹᱢᱤ ᱛᱟᱵᱚᱱ ᱚᱠᱟ ᱞᱮᱠᱟ ᱢᱮᱫ ᱠᱚ ᱤᱭᱟᱹ ᱜᱮ ᱧᱮᱞᱚᱜ ᱠᱟᱱᱟ, ᱦᱚᱨ ᱦᱚᱰᱚᱡ ᱜᱮ᱾ ᱛᱚ ᱟᱨ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱟ᱾ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱡᱚᱦᱟᱨ ᱜᱮ, ᱥᱟᱹᱜᱩᱱ ᱧᱤᱫᱟᱹ ᱛᱟᱵᱚᱱ᱾